ᱠᱟᱱ ᱵᱟᱹᱭᱨᱤ ᱪᱮᱫᱟᱜ ᱥᱟᱱᱟᱢ ᱫᱤᱥᱚᱢ ᱨᱮᱱ ᱦᱚᱲ? ᱤᱧ ᱦᱚᱧ ᱨᱟᱨᱟᱜ ᱠᱟᱱ, ᱜᱟᱛᱮᱧ ᱦᱚᱸ ᱨᱟᱨᱟᱜ ᱠᱟᱱ᱾ ᱵᱚᱭᱦᱟ ᱠᱚ, ᱱᱚᱣᱟ ᱵᱷᱤᱰᱤᱭᱳ ᱧᱮᱞ ᱛᱮ ᱚᱠᱟ ᱞᱮᱠᱟ ᱯᱮ ᱵᱩᱡᱷᱟᱹᱣᱟ? ᱡᱩᱫᱤ ᱢᱚᱡᱽ ᱛᱟᱦᱮᱱ ᱠᱷᱟᱱ ᱵᱷᱤᱰᱤᱭᱳ ᱠᱷᱟᱱ ᱫᱚ ᱞᱟᱭᱤᱠ ᱟᱨ ᱥᱮᱭᱟᱨ ᱛᱟᱵᱚᱱ ᱯᱮ᱾ ᱱᱚᱣᱟ ᱨᱮᱱᱟᱜ ᱪᱮᱱᱮᱞ ᱦᱚᱸ ᱥᱟᱵᱥᱠᱨᱟᱭᱤᱵ ᱠᱟᱯᱮ᱾ ᱱᱚᱣᱟ ᱨᱮᱱᱟᱜ ᱪᱮᱱᱮᱞ ᱫᱚ ᱰᱤᱥᱠᱨᱤᱯᱥᱚᱱ ᱨᱮᱧ ᱫᱚᱦᱚ ᱠᱟᱜ ᱠᱟᱱᱟ ᱞᱤᱝᱠ ᱛᱮ, ᱚᱱᱟ ᱧᱮᱞ ᱠᱟᱛᱮ ᱥᱟᱵᱥᱠᱨᱟᱭᱤᱵ ᱯᱮ᱾ ᱱᱚᱣᱟ ᱵᱷᱤᱰᱤᱭᱳ ᱫᱚ ᱰᱟᱺᱜᱩᱣᱟᱹ ᱠᱚᱲᱟ ᱠᱩᱲᱤ ᱞᱟᱹᱜᱤᱫ ᱠᱚ ᱵᱮᱱᱟᱣ ᱟᱠᱟᱫᱟ ᱵᱚᱭᱦᱟ ᱠᱚ᱾ ᱢᱚᱡᱽ ᱟᱨ ᱱᱟᱯᱟᱭ ᱵᱩᱡᱷᱟᱹᱜ ᱠᱟᱱᱟ ᱧᱮᱞ ᱠᱟᱛᱮ᱾ ᱢᱟ ᱟᱨ ᱟᱯᱮ ᱚᱠᱟ ᱞᱮᱠᱟ ᱯᱮ ᱵᱩᱡᱷᱟᱹᱣ ᱮᱫᱟ, ᱡᱮᱢᱚᱱ ᱠᱚᱢᱮᱱᱴ ᱨᱮᱯᱮ ᱞᱟᱹᱭ ᱛᱟᱵᱚᱱᱟ᱾ ᱱᱚᱰᱮ ᱦᱮᱡ ᱯᱮ, ᱱᱚᱰᱮ᱾ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱢᱚᱡᱽ ᱜᱮᱛᱚ? ᱡᱚᱛᱚ ᱠᱚ ᱟᱞᱮ ᱪᱟᱢᱯᱟᱠᱩᱞᱤ ᱯᱨᱚᱰᱟᱠᱥᱚᱱ ᱥᱮᱫ ᱠᱷᱚᱱ ᱢᱟᱱᱚᱛ ᱡᱚᱦᱟᱨ᱾ ᱤᱧ ᱜᱮ ᱵᱷᱳᱞᱟ ᱵᱷᱟᱭ, ᱚᱠᱟ ᱮᱞᱵᱟᱢ ᱯᱮ ᱧᱮᱞ ᱠᱮᱫ, ᱱᱚᱣᱟ ᱵᱷᱤᱰᱤᱭᱳ ᱮᱞᱵᱟᱢ ᱨᱮᱱ ᱰᱟᱭᱨᱮᱠᱴᱚᱨ᱾ ᱱᱚᱣᱟ ᱵᱷᱤᱰᱤᱭᱳ ᱮᱞᱵᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱫᱩᱞᱟᱹᱲ ᱫᱚ ᱪᱮᱫᱟᱜ ᱱᱚᱝᱠᱟᱱᱟ᱾ ᱛᱚᱵᱮ ᱜᱚᱜᱚ ᱵᱟᱵᱟ ᱟᱨ ᱵᱚᱭᱦᱟ ᱢᱤᱥᱨᱟ ᱠᱚ, ᱟᱜᱟᱨ ᱢᱚᱡᱽ ᱯᱮ ᱟᱹᱭᱠᱟᱹᱣ ᱠᱷᱟᱱ ᱪᱮᱱᱮᱞ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱪᱮᱫᱟᱜ ᱛᱮ ᱟᱹᱰᱤ ᱩᱥᱟᱹᱨᱟ ᱜᱮ ᱯᱷᱩᱞ ᱵᱷᱤᱰᱤᱭᱳ ᱞᱮ ᱟᱯᱞᱳᱰ ᱞᱟᱹᱜᱤᱫ᱾ ᱟᱨ ᱵᱟᱝᱠᱷᱟᱱ ᱱᱳᱴᱤᱯᱷᱤᱠᱮᱥᱚᱱ ᱪᱤᱠᱟᱛᱮ ᱪᱟᱞᱟᱣ ᱯᱮᱭᱟ? ᱚᱱᱟ ᱨᱮᱜᱮ ᱡᱟᱦᱟᱸᱭ ᱵᱟᱯᱮ ᱥᱟᱵᱥᱠᱨᱟᱭᱤᱵ ᱠᱟᱜ ᱪᱮᱱᱮᱞ, ᱯᱷᱟᱴᱟᱯᱷᱟᱴ ᱥᱟᱵᱥᱠᱨᱟᱭᱤᱵ ᱛᱟᱵᱚᱱ ᱯᱮ, ᱪᱮᱫᱟᱜ ᱛᱮ ᱱᱚᱣᱟ ᱵᱷᱤᱰᱤᱭᱳ ᱨᱮ ᱟᱹᱰᱤ ᱜᱮ ᱵᱚᱞᱮ ᱢᱚᱡᱟᱜ ᱢᱮᱱᱟᱜᱼᱟ, ᱟᱹᱰᱤ ᱨᱟᱹᱥᱠᱟᱹ ᱵᱩᱡᱷᱟᱹᱜᱼᱟ ᱟᱨ ᱫᱟᱭᱟ ᱦᱚᱸ ᱵᱩᱡᱷᱟᱹᱜᱼᱟ᱾ ᱚᱱᱟᱛᱮᱧ ᱟᱥᱚᱜᱼᱟ ᱩᱥᱟᱹᱨᱟ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱦᱚᱸ ᱞᱟᱭᱤᱠ ᱯᱮ ᱟᱨ ᱵᱷᱤᱰᱤᱭᱳ ᱥᱮᱭᱟᱨ ᱦᱚᱸ ᱥᱮᱭᱟᱨ ᱛᱟᱵᱚᱱ ᱯᱮ᱾ ᱡᱚᱛᱚ ᱠᱚ ᱡᱚᱦᱟᱨ ᱜᱮ᱾